ᱱᱤᱛᱚᱜ ᱫᱚ ᱟᱹᱭᱩᱵ ᱥᱚᱢᱚᱭ ᱠᱟᱱᱟ᱾ ᱱᱩᱭ ᱵᱤᱴᱤ ᱧᱮᱞᱮ ᱯᱮ ᱜᱟᱛᱮ ᱠᱚ, ᱟᱡ ᱛᱮ ᱫᱟᱠᱟᱭ ᱡᱚᱢᱮᱫ ᱛᱟᱞᱮᱭᱟ᱾ ᱟᱨ ᱵᱟᱹᱵᱩ ᱫᱚ ᱱᱩᱭ ᱟᱡ ᱢᱟᱢᱤ ᱟᱡ ᱥᱟᱱᱟᱢ ᱠᱚᱜᱮ ᱡᱚᱦᱟᱨ ᱟᱨ ᱥᱟᱶᱛᱮ ᱥᱮᱛᱟᱜ ᱡᱚᱦᱟᱨ, ᱜᱩᱰ ᱢᱚᱨᱱᱤᱝ᱾ ᱟᱨ ᱪᱮᱫ ᱞᱮᱠᱟ ᱢᱮᱱᱟᱜ ᱯᱮᱭᱟ ᱜᱟᱛᱮ ᱠᱚ? ᱟᱞᱮ ᱫᱚ ᱢᱚᱡᱽ ᱜᱮ ᱢᱮᱱᱟᱜ ᱞᱮᱭᱟ, ᱟᱥᱟᱭᱮᱫᱟᱹᱧ ᱟᱯᱮ ᱦᱚᱸᱯᱮ ᱢᱚᱡᱽ ᱜᱮᱭᱟ᱾ ᱟᱨ ᱥᱟᱶᱛᱮ ᱤᱧᱟᱹᱜ ᱤᱭᱩᱴᱤᱭᱩᱵ ᱪᱮᱱᱮᱞ ᱥᱟᱱᱛᱟᱞᱤ ᱵᱞᱚᱜᱟᱨ ᱡᱚᱵᱟᱱᱟ ᱛᱮᱦᱮᱧᱟᱜ ᱱᱟᱣᱟ ᱵᱞᱚᱜ ᱥᱮᱫ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱚ ᱥᱮᱛᱟᱜ ᱨᱮ ᱵᱷᱤᱰᱤᱭᱳ ᱥᱴᱟᱨᱴᱮᱫ ᱠᱟᱹᱱᱟᱹᱧ ᱜᱟᱛᱮ ᱠᱚ᱾ ᱟᱨ ᱵᱟᱹᱵᱩ ᱫᱚ ᱵᱚᱞᱮ ᱤᱱᱟᱹᱜ ᱠᱩᱥᱤ ᱨᱟᱹᱥᱠᱟᱹ ᱛᱮ ᱞᱟᱸᱜᱟ ᱪᱟᱵᱟᱣ ᱠᱟᱱᱟ᱾ ᱧᱮᱞ ᱫᱟᱲᱮᱭᱟᱭᱟ ᱯᱮ ᱪᱮᱫ ᱪᱮᱠᱟᱭᱮᱫᱟ, ᱚᱠᱚᱭ ᱯᱮᱱᱴ ᱮ ᱦᱚᱨᱚᱜ ᱠᱟᱜ ᱞᱟᱹᱜᱤᱫ, ᱟᱫᱚᱧ ᱩᱫᱩᱜ ᱟᱯᱮᱭᱟ᱾ ᱥᱟᱱᱟᱢ ᱠᱤᱪᱨᱤᱡ, ᱦᱚᱞᱟ ᱵᱟᱡᱟᱨ ᱞᱮ ᱪᱟᱞᱟᱣ ᱞᱮᱱᱟ, ᱵᱟᱡᱟᱨ ᱱᱟᱞᱮ, ᱥᱚᱯᱤᱝ ᱱᱟᱞᱮ, ᱛᱚ ᱩᱱᱤ ᱫᱚ ᱯᱩᱨᱟᱹ ᱠᱩᱥᱤ ᱛᱮ ᱞᱟᱸᱜᱟ ᱪᱟᱵᱟᱣ ᱠᱟᱱᱟ, ᱯᱩᱨᱟᱹ ᱮᱠᱥᱟᱭᱴᱮᱰ ᱮᱠᱫᱚᱢ ᱯᱩᱨᱟᱹ᱾ ᱛᱚ ᱛᱮᱦᱮᱧ ᱥᱮᱛᱟᱜ ᱡᱮᱭᱥᱮ ᱠᱤ ᱵᱮᱨᱮᱫ ᱱᱟ, ᱟᱫᱚᱧ ᱚᱱᱠᱟᱭᱫᱟ, "मम्मी, बिट्टी को तो नहीं दिखाए पहनते हुए, तुम दोनों को तो कल दिखाए हैं।" ᱟᱨ ᱦᱚᱞᱟ ᱦᱮᱡ ᱠᱟᱛᱮ ᱠᱤᱪᱨᱤᱡ ᱠᱚᱭ ᱦᱚᱨᱚᱜ ᱠᱮᱫᱟ, ᱟᱫᱚ ᱵᱤᱴᱤ ᱫᱚ ᱡᱟᱹᱯᱤᱫ ᱠᱮᱫᱟ ᱛᱚ᱾ ᱟᱫᱚ ᱛᱮᱦᱮᱧ ᱫᱚ ᱟᱫᱚ ᱵᱤᱴᱤ ᱵᱚᱞᱮ ᱦᱚᱨᱚᱜ ᱟᱭ ᱠᱟᱱᱟ, ᱦᱚᱨᱚᱜ ᱠᱟᱛᱮ ᱩᱫᱩᱜ ᱟᱭ ᱠᱟᱱᱟ ᱵᱚᱞᱮ ᱟᱭᱟᱜ ᱦᱩᱫᱤᱥ ᱨᱮᱫᱚ᱾ ᱟᱫᱚ ᱚᱱᱟᱛᱮ ᱠᱤᱪᱨᱤᱡ ᱠᱚᱭ ᱦᱚᱨᱚᱜ ᱡᱚᱛᱚᱭ ᱛᱩᱫ ᱪᱟᱵᱟᱣ ᱟᱠᱟᱫ, ᱦᱟᱯᱮ ᱩᱫᱩᱜ ᱟᱯᱮ ᱠᱟᱱᱟ ᱜᱟᱛᱮ ᱠᱚ᱾ ᱯᱮᱱᱴ ᱠᱚᱭ ᱦᱚᱨᱚᱜ ᱠᱟᱜ ᱞᱟᱹᱜᱤᱫ ᱞᱟᱹᱱᱴᱩ ᱪᱟᱵᱟᱣ ᱠᱟᱱᱟᱭ᱾ ᱟᱨ ᱢᱚᱥᱤ ᱫᱚ ᱨᱩᱴᱤ ᱵᱮᱱᱟᱣ ᱟᱠᱟᱱ ᱛᱟᱞᱮᱭᱟ᱾ ᱟᱨ ᱱᱟᱥᱛᱟ ᱨᱮ ᱵᱮᱱᱟᱣ ᱠᱮᱫᱟᱞᱮ ᱠᱷᱤᱨ ᱞᱮ ᱵᱮᱱᱟᱣ ᱠᱮᱫᱟ᱾ ᱟᱨ ᱱᱚᱰᱮ ᱞᱮ ᱵᱮᱱᱟᱣ ᱠᱮᱫᱟ ᱠᱷᱤᱨ᱾ ᱛᱮᱦᱮᱧ ᱫᱚ ᱠᱷᱤᱨ ᱥᱟᱨᱮᱡ, ᱪᱟᱣᱞᱮ ᱠᱚ ᱥᱟᱨᱮᱡ ᱠᱟᱱ ᱛᱟᱞᱮᱭᱟ ᱠᱷᱤᱨ ᱵᱟᱞᱟ, ᱟᱫᱚ ᱚᱱᱟ ᱞᱮ ᱵᱮᱱᱟᱣ ᱮᱫᱟ ᱦᱟᱸᱰᱮ᱾ ᱟᱨ ᱚᱱᱟ ᱫᱚ ᱥᱚᱵᱽᱡᱤ ᱦᱩᱭᱮᱱ ᱛᱟᱞᱮᱭᱟ, ᱟᱨ ᱨᱩᱴᱤ᱾ ᱚᱱᱟ ᱫᱚ ᱛᱷᱟᱹᱨᱤ ᱵᱟᱹᱴᱤᱧ ᱜᱟᱥᱟᱣ ᱛᱟᱨᱟ ᱛᱟᱨᱟ ᱠᱟᱛᱮ ᱤᱱᱟᱹᱜ ᱛᱮᱜᱮ ᱵᱤᱴᱤ ᱵᱮᱨᱮᱫ ᱮᱱᱟ, ᱟᱫᱚᱧ ᱫᱟᱹᱲ ᱠᱮᱫᱟ᱾ ᱵᱤᱴᱤᱧ ᱦᱮᱣ ᱠᱮᱫᱮᱭᱟ, ᱢᱤᱫ ᱜᱷᱟᱹᱲᱤᱡ ᱦᱮᱣ ᱯᱷᱟᱨᱱᱟᱣ ᱮᱱᱟᱭ᱾ ᱟᱨ ᱦᱚᱸᱜᱼᱚᱭ ᱱᱚᱰᱮ ᱧᱮᱞ ᱯᱮ, ᱱᱩᱠᱤᱱ ᱱᱚᱰᱮ ᱴᱮᱱ ᱴᱮᱲᱮ, ᱱᱩᱠᱤᱱ ᱧᱮᱞ ᱠᱤᱱ ᱯᱮ ᱜᱟᱛᱮ ᱠᱚ ᱜᱤᱫᱽᱨᱟᱹ᱾ ᱵᱤᱴᱤ ᱦᱚᱸ ᱚᱸᱰᱮ ᱛᱮ ᱵᱮᱨᱮᱫ ᱮᱱᱟ᱾ ᱟᱨ ᱦᱚᱸᱜᱼᱚᱭ ᱱᱚᱝᱠᱟ ᱯᱟᱥᱱᱟᱣ ᱪᱟᱵᱟᱣ ᱟᱠᱟᱫ ᱛᱟᱭᱟ ᱱᱚᱜᱼᱚᱭ ᱥᱮᱛᱟᱜ ᱨᱮ᱾ ᱟᱨ ᱟᱝᱨᱚᱵ ᱦᱚᱨᱚᱜ ᱞᱟᱜᱟᱣ ᱠᱟᱱᱟ, ᱩᱞᱴᱟᱹᱣ ᱫᱟᱭ, ᱥᱤᱫᱷᱟᱹᱭ ᱫᱟᱭ, ᱩᱞᱴᱟᱹᱣ ᱫᱟᱭ, ᱥᱤᱫᱷᱟᱹᱭ ᱫᱟᱭ, ᱩᱞᱴᱟᱹᱣ ᱫᱟᱭ, ᱥᱤᱫᱷᱟᱹᱭ ᱫᱟᱭ᱾ ᱱᱩᱠᱤᱱ ᱱᱚᱰᱮ ᱧᱮᱞ ᱠᱤᱱ ᱯᱮ᱾ ᱱᱚᱰᱮ ᱧᱮᱞ ᱠᱤᱱ ᱯᱮ ᱜᱤᱫᱽᱨᱟᱹ, ᱦᱚᱸᱜᱼᱚᱭ ᱠᱤᱪᱨᱤᱡ ᱠᱚ ᱚᱱᱠᱟ ᱯᱟᱥᱱᱟᱣ ᱪᱟᱵᱟᱣ ᱟᱠᱟᱫ ᱵᱟᱹᱵᱩ ᱫᱚ᱾ ᱟᱫᱚ ᱟᱢᱟᱜ ᱢᱟ ᱧᱮᱞ ᱧᱮᱞ ᱛᱮᱠᱚ ᱢᱟᱨᱮ ᱪᱟᱵᱟ ᱠᱮᱫ ᱛᱟᱢ ᱱᱩ᱾ ᱧᱮᱞᱮ᱾ हाँ, अब अच्छा लग रहा है ना। अब खोलो, अब खोलो, बहुत पहन लिया। देखो, बिट्टी भी पहनना शुरू कर। हाँ, ᱪᱚᱞᱚ᱾ ᱛᱚ ᱜᱟᱛᱮ ᱠᱚ, ᱱᱚᱜᱼᱚᱭ ᱧᱮᱞ ᱯᱮ, ᱦᱚᱸᱜᱼᱚ ᱱᱚᱝᱠᱟ ᱯᱟᱥᱱᱟᱣ ᱪᱟᱵᱟ ᱠᱮᱫ ᱛᱟᱞᱮᱭᱟ ᱵᱟᱹᱵᱩ ᱫᱚ᱾ ᱚ ᱦᱚ ᱦᱚ, ᱚ, काहे बेटा? ओ, कुछ नहीं हुआ, उठो। ओ, हाँ बेटी। ओ, हम लोग नाश्ता करेंगे। अब रोटी बन गया, खीर बन गया। चलो। ᱦᱚᱸ, ᱱᱚᱝᱠᱟ ᱯᱟᱥᱱᱟᱣ ᱪᱟᱵᱟᱣ ᱟᱠᱟᱫ᱾ ᱜᱤᱫᱽᱨᱟᱹ ᱦᱚᱲ ᱫᱚ ᱵᱚᱞᱮ ᱱᱟᱣᱟᱱᱟᱜ ᱮᱢ ᱠᱤᱨᱤᱧ ᱟᱹᱜᱩᱣᱟᱭ ᱠᱷᱟᱡ ᱫᱚ ᱮᱠᱫᱚᱢ ᱠᱩᱥᱤ ᱞᱟᱸᱜᱟ ᱪᱟᱵᱟ ᱠᱚᱜᱼᱟ᱾ ᱠᱭᱟ? ᱟᱨ ᱵᱤᱴᱤ ᱫᱚ ᱟᱴᱮᱫ ᱨᱮ ᱤᱫᱤ ᱞᱟᱹᱜᱤᱫ ᱮ ᱨᱟᱜ ᱮᱫᱟ᱾ ᱟᱨ ᱦᱚᱸᱜᱼᱚᱭ ᱱᱚᱰᱮ ᱴᱚᱯᱤ ᱦᱚᱸᱞᱮ ᱠᱤᱨᱤᱧ ᱠᱟᱜᱼᱟ ᱜᱟᱛᱮ ᱠᱚ᱾ ᱦᱚᱸᱜᱼᱚᱭ ᱵᱤᱴᱤᱭᱟᱜ ᱠᱟᱱᱟ ᱢᱤᱫᱴᱮᱡ ᱫᱚ, ᱵᱟᱹᱵᱩᱣᱟᱜ ᱠᱟᱱᱟ ᱢᱤᱫᱴᱮᱡ ᱫᱚ᱾ ᱞᱮ ᱠᱤᱨᱤᱧ ᱠᱟᱫᱟ᱾ ᱚᱱᱮ ᱚᱱᱠᱟᱢ ᱥᱟᱶᱦᱟᱭᱫᱟ ᱵᱮᱴᱟ? ᱟᱭᱜᱚ, ᱟᱭᱜᱚ, ᱦᱟᱱᱮ ᱥᱟᱶᱦᱟ ᱧᱮᱞ ᱛᱟᱭ ᱯᱮ᱾ बढ़िया से समेटो, बढ़िया से। अरे तुम भी ना। ᱦᱚᱸ, ᱱᱚᱰᱮ ᱢᱤᱫᱴᱮᱡ ᱫᱚᱦᱚ ᱜᱤᱰᱤ ᱠᱟᱜᱼᱟ᱾ ᱜᱤᱫᱽᱨᱟᱹᱣᱟᱜ ᱥᱛᱷᱤᱛᱤ ᱧᱮᱞ ᱛᱟᱭ ᱯᱮ᱾ ᱠᱩᱥᱤ ᱛᱮ ᱞᱟᱸᱜᱟ ᱪᱟᱵᱟᱭᱮᱱᱟ ᱵᱚᱞᱮ, ᱠᱤᱪᱨᱤᱡ ᱦᱟᱛᱟᱣ ᱫᱮᱭᱟ᱾ ᱠᱭᱟ? हाँ, खीर रोटी खाएंगे, मौसी बनाई। हाँ, हाय करो सबको, हाय कर दो। हाय। ᱤᱥ, ᱤᱥ, ᱤᱥ᱾ ᱠᱩᱥᱤᱭᱮᱱ ᱛᱤᱧᱟᱹ ᱠᱩᱲᱤ, ᱠᱩᱥᱤᱭᱮᱱ ᱛᱤᱧᱟᱹ ᱜᱟᱛᱮ ᱠᱚ᱾ ᱦᱮᱸ, ᱩᱱᱤ ᱜᱤᱛᱤᱡ ᱞᱟᱹᱜᱤᱫ ᱵᱚᱞᱮ, ᱜᱤᱛᱤᱡ ᱟᱹᱞᱤᱧ ᱵᱚᱞᱮ ᱟᱹᱞᱤᱧ ᱫᱚ᱾ चलो, चलो, अपन नाश्ता करेंगे हम लोग, नाश्ता। नाश्ता, नाश्ता करेंगे। ᱦᱟᱱᱮ ᱜᱤᱛᱤᱡ ᱮᱱᱟ, ᱧᱮᱞᱮ ᱯᱮ ᱜᱟᱛᱮ ᱠᱚ᱾ ᱟᱨ ᱜᱤᱛᱤᱡ ᱦᱚᱪᱚᱭᱮᱫᱤᱧᱟᱭ ᱵᱚᱞᱮ, ᱜᱤᱛᱤᱡ ᱟᱹᱞᱤᱧ ᱵᱚᱞᱮ᱾ ᱜᱤᱛᱤᱡ ᱟᱹᱞᱤᱧ ᱵᱚᱞᱮ᱾ ᱜᱤᱛᱤᱡ ᱮᱱᱟᱭ ᱵᱚᱞᱮ, ᱜᱤᱛᱤᱡ ᱟᱹᱞᱤᱧ, ᱟᱹᱞᱤᱧ ᱫᱚ ᱜᱤᱛᱤᱡ, ᱚᱱᱠᱟ ᱜᱮ᱾ ᱮᱠᱫᱚᱢ ᱜᱤᱛᱤᱡ ᱦᱤᱡᱩᱜᱼᱟᱭ, ᱛᱤ ᱠᱚᱭ ᱥᱟᱵᱮᱧᱟ ᱟᱨ ᱱᱚᱸᱰᱮ ᱞᱤᱧ ᱦᱤᱡᱩᱜᱼᱟ ᱟᱴᱮᱫ᱾ ᱟᱨ ᱦᱟᱱᱛᱮ ᱨᱮᱦᱚᱸ ᱛᱤ ᱥᱟᱵᱮᱧᱟ ᱨᱮᱦᱚᱸ ᱚᱱᱠᱟ, ᱢᱚᱛᱞᱚᱵ ᱜᱤᱛᱤᱡ ᱱᱚᱸᱰᱮ ᱦᱟᱹᱢᱵᱩᱫᱤᱧ ᱢᱮ, ᱨᱮᱸᱜᱮᱡ ᱞᱮᱠᱷᱟᱡ ᱜᱮ ᱛᱤ ᱥᱟᱵᱮᱧᱟ ᱟᱨ ᱱᱚᱸᱰᱮ ᱟᱴᱮᱫ ᱮ ᱟᱹᱜᱩᱭᱤᱧᱟ᱾ ᱟᱹᱰᱤ ᱢᱚᱡᱽ ᱜᱤᱫᱽᱨᱟᱹ ᱛᱤᱧ᱾ ᱥᱳᱭᱮᱸᱜᱮ? ᱩᱱᱤ ᱧᱮᱞᱮ ᱯᱮ, ᱜᱟᱛᱮ ᱠᱚ ᱧᱮᱞᱮ ᱯᱮ, ᱜᱤᱛᱤᱡ ᱠᱟᱛᱮ ᱩᱱᱤ ᱥᱳᱭᱮᱸᱜᱮ, ᱥᱳᱭᱮᱸᱜᱮ ᱵᱤᱴᱤ? ᱦᱮᱸ? ᱟᱴᱮᱫ ᱮ ᱟᱹᱭᱩᱨ ᱟᱹᱜᱩᱭᱤᱧᱟ, ᱟᱴᱮᱫ, ᱠᱩᱥᱤᱜ ᱠᱟᱱᱟᱭ, ᱥᱳᱭᱮᱸᱜᱮ? ᱵᱟᱭ ᱯᱷᱟᱨᱱᱟᱣ ᱠᱟᱱᱟ, ᱟᱹᱰᱤ ᱞᱮᱴ ᱮ ᱵᱮᱨᱮᱫ ᱠᱟᱱᱟ᱾ ᱟᱹᱭᱩᱵ ᱮᱫ ᱛᱮ ᱟᱹᱭᱩᱵ, ᱢᱟᱱᱮ, ᱵᱟᱡᱟᱨ ᱥᱮᱫ ᱠᱷᱚᱱ ᱦᱤᱡᱩᱜ ᱥᱚᱢᱚᱭ ᱜᱮ ᱩᱱᱤ ᱢᱟᱭ ᱡᱟᱹᱯᱤᱫ ᱟᱹᱜᱩ ᱠᱮᱫᱟ᱾ ᱟᱨ ᱞᱮ ᱜᱤᱛᱤᱡ ᱠᱮᱫᱮᱭᱟ᱾ ᱟᱨ ᱛᱟᱭᱚᱢ ᱛᱮ ᱧᱤᱫᱟᱹ ᱢᱟ 12 ᱵᱟᱡᱮ ᱞᱮᱠᱟ ᱢᱟᱭ ᱵᱮᱨᱮᱫ ᱮᱱ᱾ ᱟᱨ ᱛᱟᱭᱚᱢ ᱛᱮᱢᱟ ᱟᱹᱞᱤᱧ ᱫᱚ ᱟᱫᱚ ᱜᱚᱴᱟ ᱧᱤᱫᱟᱹ ᱤᱧ ᱢᱟ ᱫᱩᱫᱲᱩᱢ ᱫᱤᱧ, ᱟᱨ ᱱᱩᱭ ᱢᱟᱭ ᱡᱟᱹᱯᱤᱫ ᱮᱵᱷᱮᱱ ᱟᱠᱟᱱ᱾ ᱟᱫᱚ ᱤᱧ ᱫᱚᱧ ᱞᱟᱸᱜᱟ ᱪᱟᱵᱟᱭᱮᱱᱟ ᱧᱤᱫᱟᱹ ᱫᱚ᱾ इसमें पानी है कि? हाँ, है। लो। बाप रे, बाबू तो खाना स्टार्ट कर दी। बहुत टेस्टी लग रहा है बेटा। वाह। तो ᱜᱟᱛᱮ ᱠᱚ, ᱧᱮᱞ ᱛᱟᱭ ᱯᱮ, देखिए बाबू का खाने का, देखिए बाबू खा रहे हैं, ये खीर है, ये सब्जी है, और बैठे बैठे खा रहा है। और पहले खा लो, इसके बाद देखना। हाँ, हाँ, best. You are good boy. Low, pani P low. चलो, हम दोनों भी लाएंगे बेटी। चलो, दोनों तो खाना स्टार्ट कर दी नाश्ता, और हम दोनों भी लाए। ᱜᱟᱛᱮ ᱠᱚ, ᱱᱤᱛᱚᱜ ᱫᱚ ᱱᱟᱥᱛᱟ ᱞᱮᱱ ᱜᱮᱞᱤᱧ ᱟᱹᱞᱤᱧ ᱦᱚᱸ᱾ ᱵᱟᱹᱵᱩ ᱛᱟᱹᱠᱤᱱ ᱫᱚ ᱡᱚᱢ ᱠᱤᱱ ᱮᱦᱚᱵ ᱠᱮᱫᱟ᱾ ᱤᱧ ᱫᱚ ᱵᱤᱴᱤ ᱦᱚᱸ ᱵᱩᱜ ᱠᱟᱫᱮ ᱛᱟᱦᱮᱱᱟᱹᱧ ᱢᱤᱫ ᱜᱷᱟᱹᱲᱤᱡ ᱟᱴᱮᱫ ᱨᱮ᱾ ᱫᱚ ᱟᱹᱰᱤ ᱢᱚᱡᱽ ᱤᱧ ᱟᱹᱭᱠᱟᱹᱣᱟ ᱤᱧ ᱫᱚ᱾ ᱠᱷᱤᱨ ᱫᱚ ᱟᱹᱰᱤ ᱟᱸᱴ ᱠᱩᱥᱤ ᱤᱧ ᱫᱚ᱾ ᱦᱮᱸ᱾ ᱦᱮᱸ? ᱴᱷᱤᱠ ᱜᱮᱭᱟ᱾ ᱜᱟᱛᱮ ᱠᱚ, ᱥᱚᱵᱽᱡᱤ, रुको बेटी रुको, ले जा रहे हैं। ᱱᱚᱣᱟ ᱫᱚ ᱠᱟᱱ ᱛᱟᱞᱮᱭᱟ ᱜᱟᱛᱮ ᱠᱚ ᱥᱚᱵᱽᱡᱤ᱾ ᱪᱮᱫ ᱥᱚᱵᱽᱡᱤ ᱠᱟᱱ ᱛᱟᱞᱮᱭᱟ? ᱧᱮᱞ ᱯᱮ᱾ ᱪᱚᱞᱚ, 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 ᱪᱚᱞᱚ᱾ ᱛᱚ ᱜᱟᱛᱮ ᱠᱚ, ᱱᱚᱜᱼᱚᱭ ᱤᱧ ᱞᱟᱹᱜᱤᱫ ᱤᱫᱤᱭᱮᱫ ᱠᱟᱹᱱᱟᱹᱧ, ᱛᱷᱚᱲᱟ ᱫᱟᱜ ᱧᱚᱜ ᱮᱱᱟ ᱠᱷᱤᱨ ᱫᱚ, ᱟᱫᱚ ᱯᱟᱥᱱᱟᱣ ᱠᱟᱱ ᱛᱟᱞᱮᱭᱟ ᱠᱟᱫᱩ ᱟᱨ ᱟᱹᱞᱩ ᱟᱨ ᱵᱩᱴ ᱫᱟᱹᱞ, ᱪᱟᱱᱟ ᱫᱟᱹᱞ᱾ ᱮ ᱵᱮᱴᱟ, ᱚᱱᱟ ᱜᱤᱨᱤ ᱡᱟ, ᱜᱤᱨᱤ ᱡᱟ, ᱜᱤᱨᱤ ᱡᱟ, ᱜᱤᱨᱤ ᱡᱟ᱾ चलो बैठो। इस साइड, यहाँ बैठो, यहाँ बैठो, यहाँ बैठो। हाँ, बैठो। हाँ, तो निकालो, निकालो, निकालो। हाँ, लो, लो। ᱚᱠᱟ ᱥᱮᱫ ᱪᱚ ᱥᱟᱢᱟᱝ ᱠᱮᱫ ᱢᱮ᱾ ᱤᱫᱷᱟᱨ ᱥᱟᱢᱟᱝ ᱠᱚᱨᱚ ᱵᱤᱴᱤ, ᱭᱟ ᱴᱮᱸᱰᱟᱨᱚᱜᱼᱟ ᱱᱩᱭ ᱫᱚ, ᱴᱮᱸᱰᱟᱨ᱾ ᱛᱚ ᱱᱚᱣᱟ ᱫᱚ ᱯᱟᱥᱱᱟᱣ ᱮᱱᱟ, ᱱᱚᱜᱼᱚᱭ ᱛᱷᱟᱹᱨᱤ ᱨᱮ ᱯᱩᱨᱟᱹ, ᱦᱮᱸ ᱢᱟ ᱯᱟᱥᱱᱟᱣ ᱦᱚᱪᱚ, कोई नहीं बात᱾ ᱦᱮᱸ, ᱵᱟᱹᱵᱩᱭ ᱚᱱᱠᱟᱭᱟ, कोई नहीं बात, कोई नहीं बात᱾ ᱛᱚ ᱜᱟᱛᱮ ᱠᱚ, ᱪᱚᱞᱚ ᱱᱤᱛᱚᱜ ᱠᱷᱤᱨ ᱞᱮ ᱡᱚᱢ ᱠᱟᱜ ᱞᱟᱹᱜᱤᱫ ᱦᱚᱸ, ᱦᱟᱸᱰᱮ ᱪᱤᱠᱟᱣ ᱠᱟᱱᱟ᱾ ᱛᱚ ᱜᱟᱛᱮ ᱠᱚ, ᱱᱚᱜᱼᱚᱭ ᱱᱚᱸᱰᱮ ᱫᱩᱲᱩᱵ ᱠᱟᱱ ᱞᱮ ᱡᱚᱛᱚ ᱦᱚᱲ᱾ ᱡᱚᱛᱚ ᱦᱚᱲ ᱞᱮ ᱫᱩᱲᱩᱵ ᱠᱟᱱᱟ, ᱱᱟᱥᱛᱟ ᱞᱮᱱ ᱜᱮᱞᱮ᱾ ᱟᱨ ᱪᱚᱞᱚ ᱛᱚᱵᱮ ᱴᱷᱤᱠ ᱜᱮᱭᱟ, ᱠᱷᱤᱨ ᱯᱩᱲᱤ, ᱠᱷᱤᱨ ᱯᱩᱲᱤ ᱫᱚ ᱵᱟᱝ, ᱠᱷᱤᱨ ᱥᱚᱵᱽᱡᱤ ᱨᱩᱴᱤ ᱱᱟᱥᱛᱟᱜ ᱠᱟᱱᱟᱞᱮ ᱛᱮᱦᱮᱧ ᱫᱚ᱾ ᱟᱨ ᱟᱞᱮ ᱢᱚᱛᱚ ᱞᱮ ᱛᱟᱦᱮᱱ ᱠᱷᱟᱡ ᱢᱟ ᱡᱟᱦᱟᱱᱟᱜ ᱜᱮ ᱚᱱᱮ ᱚᱱᱠᱟ ᱞᱮ ᱡᱚᱢ ᱵᱟᱲᱟᱭᱟ, ᱱᱟᱥᱛᱟ ᱵᱟᱲᱟ᱾ ᱟᱨ ᱛᱮᱦᱮᱧ ᱫᱚ ᱢᱚᱡᱽ ᱛᱮᱞᱮ ᱱᱟᱥᱛᱟᱜ ᱠᱟᱱᱟ᱾ ᱪᱚᱞᱚ ᱛᱚᱵᱮ ᱴᱷᱤᱠ ᱜᱮᱭᱟ, ᱱᱟᱥᱛᱟ ᱞᱮᱜᱮ ᱞᱮ ᱜᱟᱛᱮ ᱠᱚ᱾ ᱪᱮᱫ ᱵᱤᱴᱤ? गुड़िया, इधर आ, इधर आ। आजा, आजा, आजा। ए गुड़िया, गुड़िया रे, ए गुड़िया, ए। आजा। अले बिटी। हाँ, वेरी गुड, वेरी गुड। ᱱᱤᱛᱚᱜ ᱫᱚ ᱟᱹᱭᱩᱵ ᱥᱚᱢᱚᱭ ᱠᱟᱱᱟ᱾ ᱱᱩᱭ ᱵᱤᱴᱤ ᱧᱮᱞᱮ ᱯᱮ ᱜᱟᱛᱮ ᱠᱚ, ᱟᱡᱛᱮ ᱱᱤᱛ ᱫᱟᱠᱟᱭ ᱡᱚᱢᱮᱫ ᱛᱟᱞᱮᱭᱟ᱾ ᱟᱨ ᱵᱟᱹᱵᱩ ᱫᱚ ᱱᱩᱭ ᱟᱡ ᱢᱟᱢᱤ ᱟᱡᱚᱣᱟᱭ ᱠᱟᱱᱟ᱾ बाबू, इधर देखो, मम्मी खिला रही है ना। मम्मी खिला रही है, बाबू अभी सो के ᱟᱨ ᱵᱤᱴᱤ ᱫᱚ ᱟᱡᱛᱮ ᱡᱚᱢ ᱛᱟᱞᱮᱭᱟ᱾ ᱱᱚᱜᱼᱚᱭ ᱟᱹᱰᱤ ᱢᱚᱡᱟᱭ ᱡᱚᱢ ᱮᱫᱟ ᱜᱟᱱᱰᱩ ᱨᱮ ᱫᱩᱲᱩᱵ ᱠᱟᱛᱮ᱾ ᱜᱟᱱᱰᱩ ᱨᱮ ᱫᱩᱲᱩᱵ ᱠᱟᱱᱟ, ᱤᱱᱠᱟᱛᱮ ᱵᱟᱭ ᱡᱚᱢᱟ, ᱟᱹᱣᱲᱤ ᱵᱟᱭ ᱫᱩᱲᱩᱵᱼᱟ, ᱜᱟᱱᱰᱩᱭ ᱟᱹᱜᱩᱭᱟ, ᱜᱟᱱᱰᱩ ᱨᱮ ᱫᱩᱲᱩᱵᱼᱟ ᱟᱨᱮ ᱡᱚᱢᱟ᱾ ᱵᱤᱴᱤ, ᱪᱮᱫ ᱡᱚᱢ ᱫᱟᱢ? ᱪᱮᱫ ᱡᱚᱢ ᱫᱟᱢ? ᱦᱟᱱᱮ ᱛᱟᱭ ᱫᱟᱠᱟ, ᱟᱹᱰᱤ ᱢᱚᱡᱽ ᱵᱟᱹᱴᱤ ᱨᱮ᱾ ᱟᱨ ᱵᱟᱹᱵᱩ ᱵᱷᱤ ᱛᱮ ᱵᱟᱠᱷᱟᱡ ᱫᱟᱥᱟ ᱵᱟᱹᱵᱩ᱾ ᱵᱟᱹᱵᱩ ᱟᱨ ᱱᱚᱜᱼᱚᱭ ᱛᱟᱭ ᱫᱟᱠᱟ, देखो बाबू कितना खा लिया। ᱟᱨ ᱚᱸᱰᱮ ᱫᱚ ᱨᱟᱱᱤᱧ ᱞᱟᱜᱟᱣ ᱟᱠᱟᱫ ᱛᱟᱭᱟ, ᱚᱸᱰᱮ ᱢᱤᱫ ᱫᱷᱟᱣ ᱧᱩᱨᱦᱟᱹ ᱞᱮᱱᱟ, ᱠᱮᱴᱮᱡ ᱧᱚᱜ ᱜᱮ ᱟᱹᱭᱠᱟᱹᱜ ᱠᱟᱱᱟ ᱛᱷᱚᱲᱟ ᱜᱟᱱ, ᱚᱱᱟᱛᱮ ᱨᱟᱱᱤᱧ ᱞᱟᱜᱟᱣ ᱟᱫ ᱛᱟᱭᱟ᱾ ᱥᱟᱣᱞᱮ ᱢᱮᱱᱫᱟ ᱰᱟᱠᱛᱚᱨ ᱴᱷᱮᱡ ᱵᱟᱢ ᱤᱫᱤ ᱞᱮᱫᱮᱭᱟ, ᱯᱟᱥᱮᱡ ᱢᱟᱭᱟᱢ ᱠᱚ ᱠᱮᱴᱮᱡᱚᱜ ᱪᱤᱠᱟᱹᱜ᱾ ᱟᱫᱚ ᱵᱟᱹᱧ ᱤᱫᱤ ᱞᱮᱫ ᱠᱤᱱᱟ, ᱟᱹᱰᱤ ᱥᱤᱛᱩᱝ ᱠᱟᱱ ᱛᱟᱦᱮᱱᱟ, ᱟᱹᱰᱤ ᱞᱚᱞᱚ ᱠᱟᱱ ᱛᱟᱦᱮᱱᱟ, ᱫᱟᱠᱟ ᱩᱛᱩ ᱠᱚᱧ ᱤᱭᱟᱹ ᱟᱠᱟᱫ ᱛᱟᱦᱮᱱᱟ᱾ ᱰᱟᱠᱛᱚᱨ ᱢᱟ ᱵᱟᱹᱧ ᱤᱫᱤ ᱞᱮᱫᱮᱭᱟ᱾ ᱚᱱᱟ ᱨᱟᱱ ᱜᱮ ᱮᱢᱟ ᱠᱤᱱ ᱠᱚ ᱞᱟᱜᱟᱣ ᱟᱫᱮᱭᱟ᱾ ᱚᱱᱟ ᱨᱟᱱ ᱦᱚᱸ ᱢᱚᱡᱽ ᱫᱚ ᱢᱚᱡᱽ ᱨᱟᱱ ᱠᱟᱱ ᱜᱮᱭᱟ᱾ ᱩᱱᱟᱹᱜ ᱢᱚᱡᱽ ᱮ ᱡᱚᱢ ᱮᱫᱟ᱾ ᱟᱹᱰᱤ ᱛᱮᱫ ᱪᱮᱦᱨᱟᱭ ᱡᱚᱢᱮᱫ ᱛᱟᱞᱮᱭᱟ ᱵᱤᱴᱤ ᱫᱚ᱾ ᱦᱚᱸ, ᱫᱟᱜ ᱠᱚ, ᱦᱮᱸ, ᱱᱚᱜᱼᱚᱭ ᱫᱟᱜ᱾ ᱩᱱᱟᱹᱜ ᱛᱮ ᱵᱟᱭ ᱢᱮᱱᱟ, ᱵᱟᱭ ᱢᱮᱱᱟ᱾ ᱫᱚᱦᱚᱭᱟᱭ᱾ ᱫᱚᱦᱚᱭᱟᱭ ᱚᱛ ᱨᱮ, ᱟᱨ ᱱᱚᱜᱼᱚᱭ ᱫᱟᱜ᱾ ᱦᱮᱸ᱾ ᱟᱹᱰᱤ ᱛᱮᱫ ᱵᱩᱫᱽᱫᱷᱤ᱾ ᱠᱩᱲᱤ ᱜᱤᱫᱽᱨᱟᱹᱣᱟᱜ ᱜᱩᱱ ᱫᱚ ᱵᱚᱞᱮ ᱠᱟᱹᱴᱤᱡ ᱠᱷᱚᱡ ᱜᱮ ᱛᱟᱦᱮᱱᱟ᱾ ᱦᱮᱸ, बाबू भी, लो, बाबू भी पानी पिएगा ना, तुम तो उठा, उठा, उठा। देखो, ᱵᱟᱹᱵᱩ ᱦᱚᱸ ᱵᱤᱴᱤ ᱧᱮᱞᱛᱮ ᱛᱟᱺᱜᱤ᱾ हाँ, दोनों बच्चा बहुत अच्छा है। ᱟᱨ ᱵᱤᱴᱤ ᱧᱮᱞᱮ ᱯᱮ ᱪᱚᱴ ᱥᱮᱫ ᱫᱟ᱾ ᱟᱨ ᱵᱟᱹᱵᱩ ᱧᱩ ᱪᱟᱵᱟ ᱠᱮᱫᱟᱭ? ᱦᱮᱸ, और ला दो, और। देखो, खत्म कर दो। ᱠᱷᱟᱛᱚᱢ? ᱪᱟᱵᱟ ᱠᱮᱫᱟᱢ? और चाहिए? और ᱦᱩᱲᱩ ᱟᱹᱜᱩᱣᱟᱭ ᱢᱮ᱾ ᱦᱮᱸ᱾ ᱫᱮᱱᱤᱧ ᱟᱹᱜᱩᱣᱟᱢᱟ, ᱫᱮᱱ, ᱦᱮᱸ? ᱦᱮᱸ᱾ ᱦᱮᱸ, ᱫᱮᱠᱷᱚ, ᱧᱮᱞ ᱢᱮᱥᱮ, ᱛᱷᱟᱭᱚ ᱠᱮᱫᱟ᱾ ᱟᱦ, ᱟᱹᱰᱤ ᱥᱤᱵᱤᱞ᱾ फिर उठा बेटे, उठा, उठा। हाँ, फिर खा। वाह, बाबू भी खत्म कर दिया। वेरी गुड बच्चा। ᱟᱢ ᱦᱚᱧ ᱟᱹᱜᱩᱣᱟᱢᱟ? ᱴᱷᱤᱠ᱾ ᱵᱷᱩᱴᱩᱝ ᱠᱟᱱᱟ ᱱᱚᱜᱼᱚᱭ᱾ ᱵᱷᱩᱴᱩᱝ ᱠᱟᱱ ᱛᱟᱞᱮᱭᱟ ᱱᱩᱭ ᱫᱚ᱾ ᱦᱮᱸ᱾ ᱦᱟᱭ᱾ घर जाएंगे, हो गया। आ देखो बैग वहाँ तुम छोड़ दिया, देखो बैग लाएंगे, बैग। देखो वहाँ ले आ, उठो ले आ, पर्स ले आ। हाँ, ला। Very good girl. अपनी भाई को खाना खिला रही है बिट्टी। वाह, क्या बात है। वाह, देखो खाना है थोड़ा सा। वाह। हीरो नहीं रो रहा है ना इस बार? हाँ? ᱱᱩᱠᱩ ᱦᱮᱱᱟᱜ ᱠᱚ ᱚᱱᱟᱛᱮ, ᱱᱩᱠᱩ ᱦᱮᱱᱟᱜ ᱠᱚ ᱚᱱᱟᱛᱮ ᱵᱟᱭ ᱨᱟᱜ ᱮᱫᱟ᱾ चलो मौसी को बाय करो। बाय बाय। मौसी जा रही है। हाँ। बाय बिट्टी। बिट्टी बाय। लिपस्टिक ᱞᱟᱜᱟᱣ ᱠᱟᱜ᱾ ᱦᱮᱸ, ᱢᱟ ᱛᱚᱵᱮ᱾ ᱦᱮᱸ᱾ ᱥᱤᱛᱩᱝ ᱠᱚ᱾ ᱴᱷᱤᱠ ᱜᱮᱭᱟ, ᱦᱮᱸ, ᱢᱟ ᱛᱚᱵᱮ ᱪᱟᱞᱟᱜ ᱢᱮ, ᱦᱳᱭ᱾ ᱦᱮᱸ, ᱢᱟ᱾ ᱯᱷᱳᱱ ᱢᱮ ᱦᱟᱸᱜ᱾ क्या हो गया बेटे? क्या हो गया? क्या हो गया? क्या हो गया? ओ हाँ, हो गया। बोलो। पापा। जोर से बोलो। पापा। और जोर से। पापा। और बोलो। पापा। जोर से बोलो। पापा। पापा।